ᱛᱚ ᱜᱟᱛᱮ ᱠᱚ, ᱚᱲᱟᱜ ᱦᱮᱡ ᱠᱟᱛᱮ ᱤᱧ ᱛᱮᱦᱮᱧ ᱢᱤᱫᱴᱟᱝ ᱡᱤᱱᱤᱥ ᱤᱧ ᱩᱫᱩᱜ ᱟᱯᱮ ᱠᱟᱱᱟ᱾ ᱟᱹᱰᱤ ᱵᱟᱨ ᱜᱮᱯᱮ ᱧᱮᱞ ᱟᱠᱟᱫ ᱠᱚᱣᱟ ᱯᱮ᱾ ᱱᱤᱭᱟᱹ ᱵᱟᱨ ᱫᱚ ᱡᱟᱥᱴ ᱤᱧ ᱵᱳᱨᱤᱝ ᱪᱟᱵᱟ ᱟᱠᱟᱱᱟ ᱩᱱᱠᱩ ᱥᱟᱢᱵᱲᱟᱣ ᱥᱟᱢᱵᱲᱟᱣ ᱛᱮ᱾ ᱤᱧ ᱫᱚ ᱤᱧ ᱩᱫᱩᱜ ᱟᱯᱮ ᱠᱟᱱᱟ ᱪᱮᱫ, ᱥᱚᱨᱤ, ᱪᱤᱞᱤ᱾ ᱩᱱᱠᱩ ᱛᱚᱨᱟ ᱤᱧ ᱟᱭᱳ ᱨᱮᱱ ᱥᱚᱢᱯᱚᱛᱛᱤ᱾ ᱮᱠᱫᱚᱢ ᱠᱷᱩᱵ, ᱪᱮᱫ ᱤᱧ ᱞᱟᱹᱭᱟ, ᱠᱷᱩᱵ ᱵᱤᱨᱚᱠᱛᱤᱠᱚᱨ ᱩᱱᱠᱩ ᱢᱤᱫᱴᱟᱝ ᱢᱤᱫᱴᱟᱝ ᱵᱮᱯᱟᱨ ᱥᱮᱯᱟᱨ ᱟᱨᱠᱤ, ᱠᱷᱩᱵ ᱵᱟᱡᱮ᱾ ᱟᱨ ᱩᱱᱤ ᱥᱩᱢᱩᱝ ᱢᱟᱨᱟᱝ ᱟᱱᱛᱨᱟ, ᱚᱲᱟᱜ ᱨᱮᱱᱟᱜ ᱴᱷᱤᱠ ᱵᱟᱝ, ᱚᱲᱟᱜ ᱨᱮᱱᱟᱜ ᱚᱵᱚᱥᱛᱟ ᱯᱮ ᱧᱮᱞ ᱛᱚ, ᱚᱱᱟ ᱚᱲᱟᱜ ᱨᱮ ᱥᱩᱠᱨᱤ ᱫᱚᱦᱚᱭᱮᱫ ᱠᱚᱣᱟᱭ᱾ ᱩᱭ ᱛᱚᱨᱟ᱾ ᱟᱨ ᱢᱤᱫᱴᱟᱝ ᱢᱮᱱᱟᱭᱟ, ᱩᱱᱤ ᱫᱚ ᱚᱠᱟ ᱥᱮᱫ ᱛᱮ ᱪᱟᱞᱟᱣ ᱠᱟᱱᱟ, ᱤᱧ ᱦᱚᱭᱛᱳ ᱥᱳ ᱤᱱᱳᱥᱮᱱᱴ, ᱥᱳ ᱠᱤᱭᱩᱴ ᱢᱮᱫᱦᱟ ᱠᱟᱛᱮ ᱢᱮᱱᱟᱭᱟ, ᱢᱟᱱᱮ ᱟᱢᱤ ᱠᱤᱪᱷᱩ ᱡᱟᱱᱤ ᱱᱟ, ᱚᱱᱮ ᱚᱱᱠᱟ ᱢᱤᱫᱴᱟᱝ ᱵᱮᱯᱟᱨ᱾ ᱟᱨ ᱦᱩᱭ ᱛᱟᱭ ᱩᱱᱤ ᱥᱩᱠᱨᱤ ᱦᱩᱸᱰᱩᱜ ᱟᱨ ᱩᱱᱠᱩ ᱥᱤᱢ᱾ ᱟᱨ ᱱᱩᱠᱩ ᱥᱤᱢ ᱯᱨᱚᱛᱛᱮᱠ ᱫᱤᱱ ᱮᱛᱚ ᱮᱛᱚ ᱠᱚ ᱤᱡ ᱫᱟ ᱠᱚ, ᱟᱨ ᱚᱱᱟ ᱤᱡ ᱤᱧ ᱥᱟᱯᱷᱟ ᱞᱟᱜᱟᱣᱤᱧ ᱠᱟᱱᱟ᱾ ᱛᱚ ᱟᱯᱮ ᱜᱮ ᱚᱱᱟ ᱨᱮᱱᱟᱜ ᱵᱤᱪᱟᱹᱨ ᱯᱮ, ᱪᱮᱫ ᱠᱚᱨᱟᱣ ᱫᱚᱨᱠᱟᱨ, ᱪᱮᱫ ᱪᱤᱠᱟᱹᱭᱮᱱᱟ? ᱠᱩᱞᱤ ᱠᱚᱢ ᱠᱚᱢᱮᱱᱴ ᱠᱟᱛᱮ ᱪᱮᱫ ᱠᱚ ᱞᱟᱹᱭ ᱢᱟ, ᱥᱤᱢ ᱟᱹᱥᱩᱞ ᱫᱚᱨᱠᱟᱨ ᱥᱮ? ᱥᱤᱢ ᱟᱹᱥᱩᱞ ᱫᱚᱨᱠᱟᱨ, ᱠᱤᱱᱛᱩ ᱱᱚᱝᱠᱟ ᱥᱤᱢ ᱥᱤ ᱣᱟᱞᱟ, ᱱᱚᱝᱠᱟ ᱢᱤᱫ ᱥᱟᱶᱛᱮ ᱩᱱᱠᱩ ᱥᱤᱢ ᱥᱟᱞᱟᱜ ᱛᱟᱦᱮᱸ ᱫᱚ ᱵᱟᱝ᱾ ᱤᱧᱟᱹᱜ ᱫᱚ ᱥᱤᱢ ᱟᱹᱥᱩᱞ ᱥᱮ ᱥᱩᱠᱨᱤ ᱟᱹᱥᱩᱞ ᱫᱚ ᱯᱨᱚᱵᱞᱮᱢ ᱵᱟᱝ, ᱠᱤᱱᱛᱩ ᱩᱱᱠᱩ ᱥᱟᱞᱟᱜ ᱢᱤᱫ ᱚᱲᱟᱜ ᱨᱮ ᱛᱟᱦᱮᱱ ᱯᱨᱚᱵᱞᱮᱢ᱾ ᱢᱟᱱᱮ ᱮᱠᱴᱩ ᱥᱩᱱᱫᱚᱨ ᱧᱚᱜ ᱩᱱᱠᱩ ᱮᱴᱟᱜ ᱚᱲᱟᱜ ᱮᱢ ᱡᱩᱛ ᱟᱠᱚᱣᱟ, ᱢᱤᱫᱴᱟᱝ ᱜᱩᱫᱽᱲᱤᱢ ᱡᱩᱛ ᱟᱠᱚᱣᱟ, ᱚᱸᱰᱮ ᱠᱚ ᱛᱟᱦᱮᱱᱟᱠᱚ, ᱠᱤᱱᱛᱩ ᱵᱟᱝ, ᱚᱠᱚᱭ ᱫᱚ ᱱᱚᱜᱼᱚᱭ ᱡᱟᱦᱟᱸ ᱛᱟᱭᱚᱢ ᱫᱷᱟᱨᱮ ᱚᱲᱟᱜ ᱧᱮᱞᱚᱜ ᱠᱟᱱᱟ, ᱱᱚᱸᱰᱮ ᱜᱮ ᱥᱩᱠᱨᱤ, ᱥᱤᱢ ᱡᱚᱛᱚ ᱠᱚ ᱛᱟᱦᱮᱱᱟᱠᱚ ᱢᱤᱫ ᱥᱟᱶᱛᱮ᱾ ᱢᱟᱱᱮ ᱮᱢᱚᱱ ᱚᱵᱚᱥᱛᱟ ᱦᱩᱭ ᱠᱟᱱᱟ ᱡᱮ ᱩᱱᱠᱩ ᱥᱟᱞᱟᱜ ᱡᱟᱹᱯᱤᱫ ᱦᱚᱸ ᱦᱩᱭᱩᱜ ᱠᱟᱱᱟ, ᱚᱱᱠᱟ ᱚᱵᱚᱥᱛᱟ᱾ ᱛᱚ ᱟᱯᱮ ᱜᱮ ᱠᱚᱢᱮᱱᱴ ᱠᱟᱛᱮ ᱞᱟᱹᱭ ᱯᱮ ᱱᱚᱣᱟ ᱴᱷᱤᱠ ᱥᱮ ᱵᱷᱩᱞ᱾